ᱟᱵᱚ ᱦᱤᱡᱩᱜ ᱫᱚ, ᱚᱱᱟ ᱦᱤᱡᱩᱜ ᱞᱟᱦᱟ ᱛᱮᱫᱚ ᱟᱵᱚ ᱡᱟᱹᱥᱛᱤ ᱠᱟᱭ ᱥᱟᱫᱷᱟᱨᱚᱱ ᱦᱚᱲ ᱫᱚ ᱵᱟᱵᱚᱱ ᱟᱭ ᱩᱢᱟᱹᱱ ᱫᱟᱲᱮᱭᱟᱜᱼᱟ᱾ ᱟᱵᱚ ᱡᱮ ᱦᱤᱡᱩᱜ ᱠᱟᱱᱟ, ᱠᱷᱩᱵ ᱨᱮᱭᱟᱨ, 1%, 2% ᱦᱚᱲ ᱜᱮᱵᱚᱱ ᱵᱩᱡᱷᱟᱹᱣ ᱛᱤᱭᱳᱜᱟ᱾ ᱟᱨ ᱩᱱᱠᱩ ᱦᱚᱲ ᱠᱚᱣᱟᱜ ᱠᱟᱛᱷᱟ ᱩᱱ ᱥᱚᱢᱚᱭ ᱥᱟᱢᱱᱮ ᱦᱚᱲ ᱚᱠᱚᱭ ᱟᱸᱡᱚᱢᱟ, ᱴᱷᱤᱠ ᱥᱮ? ᱚᱱᱟ ᱨᱮᱱᱟᱜ ᱜᱮ ᱱᱟᱥᱮ ᱟᱨ ᱢᱤᱫᱴᱟᱝ ᱦᱚᱯᱚᱱ ᱧᱚᱜᱟᱜ ᱤᱧ ᱞᱟᱹᱭᱟ, ᱚᱱᱟ ᱫᱚ ᱨᱤᱥᱮᱱᱴ ᱟ᱾ ᱥᱳᱥᱟᱞ ᱢᱤᱰᱤᱭᱟ ᱠᱚᱨᱮ, ᱤᱱᱥᱴᱟᱜᱨᱟᱢ ᱠᱚᱨᱮ ᱡᱟᱦᱟᱸᱭ ᱠᱚ ᱡᱩᱫᱤ ᱯᱮ ᱜᱷᱟᱱᱴᱟ ᱵᱟᱲᱟᱭ ᱠᱷᱟᱱ, ᱜᱷᱟᱱᱴᱟ ᱜᱷᱟᱱᱴᱟ ᱠᱚᱛᱮ ᱯᱟᱞᱮ ᱵᱚᱱ ᱧᱟᱢ ᱟᱠᱟᱫ ᱜᱮᱭᱟ᱾ ᱢᱤᱫ ᱨᱚᱠᱚᱢ ᱡᱷᱟᱹᱞ ᱦᱟᱹᱠᱩ, ᱢᱟᱱᱮ ᱠᱚ ᱞᱟᱹᱭᱟ ᱚᱱᱟ ᱫᱚ ᱫᱚᱨᱭᱟ ᱨᱮᱱᱟᱜ 1 ᱠᱤᱞᱳᱢᱤᱴᱟᱨ ᱞᱟᱛᱟᱨ ᱨᱮ ᱛᱟᱦᱮᱱ ᱦᱟᱹᱠᱩ ᱠᱟᱱᱟ ᱠᱚ ᱪᱮᱛᱟ᱾ ᱩᱱᱠᱩ ᱚᱱᱟ ᱠᱟᱛᱟ ᱨᱮᱠᱚ ᱨᱟᱠᱟᱵ ᱦᱤᱡᱩᱜ ᱠᱟᱱᱟ, ᱢᱮᱠᱥᱤᱠᱳ ᱨᱮᱱᱟᱜ ᱢᱟᱱᱮ ᱫᱚᱨᱭᱟ ᱫᱷᱟᱨᱮ ᱨᱮ ᱩᱱᱠᱩ ᱦᱟᱹᱠᱩ ᱠᱚ ᱨᱟᱠᱟᱵ ᱦᱤᱡᱩᱜ ᱠᱟᱱᱟ᱾ ᱩᱱᱠᱩ ᱫᱚᱠᱚ ᱢᱮᱛᱟ ᱠᱚ ᱠᱟᱱᱟ ᱳᱨ ᱯᱷᱤᱥ, ᱡᱟᱦᱟᱸᱭ ᱠᱚ ᱢᱤᱫ ᱞᱮᱠᱟ ᱠᱚ ᱧᱩᱛᱩᱢ ᱟᱠᱟᱫ ᱠᱚᱣᱟ ᱰᱩᱢᱥᱰᱮ ᱯᱷᱤᱥ, ᱢᱮᱱᱮᱫ ᱫᱚ ᱢᱟᱱᱮ ᱫᱷᱚᱝᱥᱚ ᱢᱟᱦᱟ ᱨᱤᱱ ᱦᱟᱹᱠᱩ, ᱡᱟᱦᱟᱸ ᱫᱚ ᱡᱟᱯᱟᱱ ᱨᱮᱫᱚ ᱩᱱᱠᱩ ᱫᱚ ᱢᱤᱫᱴᱟᱝ ᱟᱹᱰᱤ ᱢᱟᱨᱟᱝ ᱵᱷᱚᱜᱚᱵᱟᱱ ᱞᱮᱠᱟ, ᱵᱚᱸᱜᱟ ᱵᱩᱨᱩ ᱞᱮᱠᱟ ᱠᱚ ᱢᱟᱱᱟᱣ ᱠᱚᱣᱟ, ᱡᱮ ᱱᱩᱠᱩ ᱡᱚᱠᱷᱚᱱ ᱠᱚ ᱧᱮᱞᱚᱜᱼᱟ ᱩᱱ ᱥᱚᱢᱚᱭ ᱫᱚ ᱢᱟᱨᱟᱝ ᱪᱮᱫ ᱪᱚ ᱢᱤᱫᱴᱟᱝ ᱚᱜᱷᱚᱴᱚᱱ ᱫᱷᱟᱹᱨᱛᱤ ᱯᱩᱨᱤ ᱨᱮ ᱦᱩᱭᱩᱜᱼᱟ᱾ ᱵᱮᱥ, ᱚᱱᱟ ᱠᱤᱪᱷᱩ ᱫᱤᱱ ᱢᱟᱲᱟᱝ ᱨᱮ ᱱᱚᱣᱟ ᱠᱚ ᱪᱟᱞᱟᱜ ᱠᱟᱱ ᱛᱟᱦᱮᱸᱫ, ᱟᱵᱚ ᱦᱚᱲ ᱱᱟᱣᱟ ᱱᱟᱣᱟ ᱴᱨᱮᱱᱰ ᱯᱟᱸᱡᱟ ᱠᱟᱛᱮ ᱟᱥᱚᱞ ᱡᱤᱱᱤᱥ ᱫᱚᱵᱚᱱ ᱦᱤᱲᱤᱧᱟ ᱥᱳᱥᱟᱞ ᱢᱤᱰᱤᱭᱟ ᱨᱮᱦᱚᱸ᱾ ᱴᱷᱤᱠ 2 ᱦᱟᱯᱛᱟ ᱯᱚᱨᱮ ᱠᱷᱟᱱ ᱜᱮ ᱠᱷᱚᱵᱚᱨ ᱵᱚᱱ ᱟᱸᱡᱚᱢ ᱠᱮᱭᱟ ᱵᱮᱝᱠᱚᱠ ᱨᱮ ᱟᱨ ᱢᱟᱭᱱᱚᱢᱟᱨ ᱨᱮ ᱢᱟᱨᱟᱝ ᱵᱷᱩᱢᱤᱠᱚᱢᱯᱚ ᱦᱩᱭᱩᱜ ᱠᱟᱱᱟ᱾ ᱛᱟᱦᱞᱮ ᱚᱱᱟ ᱨᱮ ᱞᱚᱠᱠᱷᱚᱱ ᱫᱚ ᱫᱮᱠᱷᱟᱣ ᱞᱮᱫ ᱜᱮᱭᱟ, ᱢᱮᱱᱠᱷᱟᱱ ᱛᱤᱱᱟᱹᱜ ᱚᱱᱟ ᱤᱫᱤ ᱠᱟᱛᱮ ᱟᱵᱚ ᱵᱚᱱ ᱥᱤᱨᱤᱭᱟᱥ ᱵᱚᱱ ᱛᱟᱦᱮᱸ ᱠᱟᱱᱟ, ᱵᱟᱵᱚᱱ ᱛᱟᱦᱮᱸ ᱠᱟᱱᱟ, ᱥᱮ ᱛᱤᱱᱟᱹᱜ ᱦᱚᱲ ᱜᱮᱵᱚ ᱚᱱᱟ ᱠᱚ ᱯᱟᱹᱛᱭᱟᱹᱣ ᱠᱟᱱ ᱛᱟᱦᱮᱸᱫ, ᱛᱤᱱᱟᱹᱜ ᱦᱚᱲ ᱜᱮᱵᱚ ᱚᱱᱟ ᱥᱤᱨᱤᱭᱟᱥ ᱵᱚ ᱢᱚᱱᱮ ᱠᱟᱱᱟ᱾ ᱤᱧᱟᱹᱜ ᱱᱚᱣᱟ ᱢᱤᱫ ᱵᱟᱨᱭᱟ ᱮᱠᱡᱟᱢᱯᱚᱞ ᱮᱢ ᱨᱮᱱᱟᱜ ᱢᱮᱱᱮᱫ ᱫᱚ ᱱᱚᱣᱟ ᱠᱟᱱᱟ, ᱚᱱᱠᱟ ᱜᱮ ᱱᱤᱛᱚᱜ ᱟᱵᱚ ᱡᱟᱦᱟᱸ ᱯᱚᱨᱤᱥᱛᱷᱤᱛᱤ ᱨᱮ ᱢᱮᱱᱟᱜ ᱵᱚᱱᱟ, ᱡᱟᱦᱟᱸ ᱥᱚᱢᱟᱡᱽ ᱨᱮ ᱢᱮᱱᱟᱜ ᱵᱚᱱᱟ, ᱡᱟᱦᱟᱸ ᱥᱤᱪᱩᱭᱮᱥᱚᱱ ᱨᱮᱵᱚᱱ ᱥᱮᱴᱮᱨ ᱟᱠᱟᱱᱟ, ᱪᱮᱫ ᱪᱚᱝ 0.12% ᱦᱚᱲ ᱜᱮᱵᱚᱱ ᱵᱩᱡᱷᱟᱹᱣ ᱫᱟᱲᱮᱭᱟᱜ ᱠᱟᱱᱟ ᱟᱵᱚ ᱫᱚ ᱟᱹᱰᱤ ᱢᱟᱨᱟᱝ ᱵᱤᱯᱚᱫ ᱫᱟᱨᱟᱭ ᱠᱟᱱ ᱛᱟᱵᱚᱱᱟ᱾ ᱟᱨ ᱥᱟᱸᱜᱮ ᱦᱚᱲ ᱫᱚ ᱟᱞᱟᱜᱽ ᱟᱞᱟᱜᱽ ᱴᱨᱮᱱᱰ ᱨᱮ, ᱟᱞᱟᱜᱽ ᱟᱞᱟᱜ ᱱᱮᱨᱮᱴᱤᱵᱷ ᱨᱮ, ᱠᱟᱹᱴᱤᱡ ᱪᱟᱞᱟᱝ ᱠᱩᱥᱤ ᱯᱟᱸᱡᱟ ᱟᱸᱥ ᱛᱮ, ᱠᱟᱹᱴᱤᱡ ᱪᱟᱞᱟᱝ ᱪᱮᱫ ᱪᱚᱝ ᱠᱚᱛᱮ ᱪᱚ ᱫᱩᱞᱟᱹᱲ ᱠᱚᱛᱮ ᱜᱮ ᱟᱞᱟᱜᱽ ᱟᱞᱟᱜᱽ ᱡᱟᱭᱜᱟ ᱨᱮ ᱵᱟᱹᱭ ᱠᱟᱛᱮ ᱵᱚᱱ ᱠᱮᱪᱟᱜ ᱪᱟᱵᱟ, ᱦᱟᱹᱯᱤᱫ ᱪᱟᱵᱟ᱾ ᱛᱚ ᱱᱚᱣᱟ ᱤᱫᱤ ᱠᱷᱟᱹᱛᱤᱨ, ᱚᱱᱟᱜᱮ, ᱚᱱᱟ ᱠᱷᱟᱹᱛᱤᱨ ᱛᱮ ᱤᱧᱟᱹᱜ ᱢᱮᱱ ᱫᱚ ᱱᱚᱣᱟ ᱠᱟᱱᱟ, ᱱᱚᱜᱼᱚᱭ ᱡᱮ ᱧᱮᱞ ᱟᱠᱟᱫ ᱵᱚᱱ ᱱᱤᱛᱚᱜᱟᱜ ᱥᱚᱢᱟᱡᱽ ᱨᱮ, ᱱᱤᱛᱚᱜᱟᱜ ᱥᱚᱢᱟᱡᱽ ᱨᱮ ᱱᱟᱥᱮ ᱡᱩᱫᱤ ᱵᱚᱱ ᱠᱚᱭᱚᱜ ᱟᱹᱪᱩᱨᱟ, ᱧᱮᱞᱟᱵᱚᱱ ᱨᱟᱡᱽᱟᱹᱨᱤ ᱨᱮ, ᱵᱤᱡᱽᱱᱮᱥ ᱨᱮ, ᱠᱟᱹᱣᱰᱤ ᱟᱹᱨᱤ ᱨᱮ, ᱥᱟᱶᱛᱟ ᱟᱹᱨᱤ ᱨᱮ, ᱥᱤᱠᱷᱱᱟᱹᱛ ᱟᱹᱨᱤ ᱨᱮ, ᱫᱷᱚᱨᱚᱢ ᱟᱹᱨᱤ ᱨᱮ ᱢᱟᱨᱟᱝ ᱢᱟᱨᱟᱝ ᱪᱷᱟᱹᱛᱤᱠ ᱠᱚᱣᱟᱜ ᱯᱨᱚᱯᱳᱜᱮᱱᱰᱟ ᱥᱮ ᱢᱟᱨᱟᱝ ᱢᱟᱨᱟᱝ ᱪᱷᱟᱹᱛᱤᱠ ᱠᱚᱣᱟᱜ ᱯᱨᱚᱯᱳᱜᱮᱱᱰᱟ ᱡᱟᱞᱟᱢ ᱨᱮᱵᱚ ᱡᱷᱟᱹᱞᱤ ᱩᱛᱟᱹᱨ ᱟᱠᱟᱱᱟ᱾ ᱟᱪᱪᱷᱟ, ᱱᱚᱣᱟ ᱠᱚ ᱛᱤᱱᱟᱹᱜ ᱦᱚᱲ ᱫᱚᱵᱚᱱ ᱟᱭ ᱩᱢᱟᱹᱱ ᱫᱟᱲᱮᱭᱟᱜᱼᱟ ᱥᱮ ᱛᱤᱱᱟᱹᱜ ᱦᱚᱲ ᱫᱚ ᱱᱚᱣᱟ ᱠᱚᱵᱚᱱ ᱵᱩᱡᱽ ᱛᱤᱭᱳᱜ ᱫᱟᱲᱮᱭᱟᱜ ᱠᱟᱱᱟ ᱥᱮ ᱵᱟᱝ? ᱛᱮᱦᱮᱧ ᱡᱩᱫᱤ ᱵᱟᱡᱟᱨ ᱨᱮ ᱪᱟᱞᱟᱣ ᱠᱟᱛᱮ ᱡᱟᱦᱟᱸ ᱨᱮᱜᱮᱧ ᱠᱚᱭᱚᱜᱟ, ᱛᱷᱟᱢᱥ ᱟᱯ ᱨᱮᱱᱟᱜ ᱮᱰ ᱤᱧ ᱧᱮᱞᱮᱫᱟ᱾ ᱛᱮᱦᱮᱧ ᱡᱩᱫᱤ ᱠᱟᱪᱨᱟᱯᱟᱲᱟᱧ ᱪᱟᱞᱟᱜ, ᱥᱮᱬᱟ ᱥᱮᱬᱟ ᱴᱤᱵᱷᱤ ᱠᱚ ᱞᱟᱜᱟᱣ ᱠᱟᱜᱼᱟ, ᱚᱸᱰᱮ ᱡᱟᱦᱟᱱᱟᱜ ᱜᱮ ᱞᱳᱵᱷᱚᱱᱤᱭᱚ ᱡᱚᱢᱟᱜ ᱫᱮᱠᱷᱟᱜ ᱠᱟᱱᱟ, ᱠᱚᱞᱭᱟᱱᱤ ᱥᱴᱮᱥᱚᱱ ᱠᱚᱨᱮ ᱦᱚᱸ ᱠᱚ ᱞᱟᱜᱟᱣ ᱠᱟᱜ ᱤᱧ ᱧᱮᱞ ᱠᱮᱫᱟ᱾ ᱛᱮᱦᱮᱧ ᱡᱩᱫᱤ ᱢᱳᱵᱟᱭᱤᱞ ᱨᱤᱧ ᱚᱰᱟᱨᱟ, ᱚᱸᱰᱮ ᱢᱤᱫᱴᱟᱝ ᱮᱰ ᱮᱢᱚᱱ ᱦᱤᱡᱩᱜ ᱠᱟᱱᱟ, ᱤᱧᱮ ᱜᱚᱦᱚᱲᱤᱧ ᱠᱟᱱᱟ ᱢᱚᱱᱮ᱾ ᱛᱮᱦᱮᱧ ᱡᱩᱫᱤ ᱚᱲᱟᱜ ᱨᱮ ᱪᱟᱞᱟᱣ ᱠᱟᱛᱮ ᱢᱤᱫ ᱜᱷᱟᱹᱲᱤᱡ ᱨᱤᱞᱮᱠᱥ ᱨᱮ ᱴᱤᱵᱷᱤᱧ ᱪᱟᱹᱞᱩᱭᱟ, ᱚᱸᱰᱮ ᱦᱚᱸ ᱢᱤᱫᱴᱟᱝ ᱮ ᱫᱮᱠᱷᱟᱣᱟ᱾ ᱵᱤᱡᱽᱱᱮᱥ ᱵᱷᱟᱵᱛᱮ ᱱᱤᱛᱚᱜ ᱥᱳᱥᱟᱞ ᱢᱤᱰᱤᱭᱟ ᱡᱩᱜᱽ ᱨᱮ, ᱰᱤᱡᱤᱴᱟᱞ ᱡᱩᱜᱽ ᱨᱮ ᱛᱤᱱᱟᱹᱜ ᱟᱵᱚ ᱞᱟᱹᱜᱤᱫ ᱥᱩᱵᱤᱫᱷᱟ ᱟᱠᱟᱱᱟ, ᱩᱱᱟᱹᱜ ᱜᱮ ᱥᱮᱬᱟ ᱥᱮᱬᱟ ᱥᱟᱨᱠ ᱞᱮᱠᱟᱱ, ᱨᱟᱠᱟᱥ ᱞᱮᱠᱟᱱ ᱦᱚᱲ ᱟᱵᱚ ᱫᱷᱟᱹᱵᱤᱡ ᱠᱚ ᱥᱮᱴᱮᱨ ᱟᱠᱟᱱᱟ᱾ ᱟᱨ ᱚᱠᱚᱭ ᱚᱠᱟ ᱫᱷᱟᱱᱫᱟ ᱨᱮᱱᱟᱜ, ᱚᱠᱚᱭ ᱚᱠᱟ ᱯᱷᱟᱭᱫᱟ ᱨᱮᱱᱟᱜ ᱚᱲᱟᱜ ᱠᱷᱚᱱᱟᱜ ᱜᱚᱦᱚᱲ ᱛᱩᱫ ᱠᱟᱛᱮ ᱠᱚ ᱩᱰᱩᱠ ᱤᱫᱤᱭᱮᱫᱟ᱾ ᱱᱚᱝᱠᱟᱱ ᱥᱮᱬᱟ ᱥᱮᱬᱟ ᱱᱮᱨᱮᱴᱤᱵᱷ, ᱡᱟᱦᱟᱸᱭ ᱦᱚᱲ ᱜᱮ ᱟᱵᱚ ᱠᱚᱢ ᱵᱚᱱ ᱥᱤᱠᱷᱱᱟᱹᱛᱟ, ᱠᱚᱢ ᱵᱚᱱ ᱵᱤᱪᱟᱹᱨᱟ, ᱠᱚᱢ ᱵᱚᱱ ᱠᱷᱮᱭᱟᱞ ᱟᱹᱪᱩᱨᱟ, ᱩᱱᱠᱩ ᱫᱚ ᱟᱹᱰᱤ ᱥᱚᱦᱚᱡ ᱛᱮᱜᱮ ᱵᱚᱱ ᱡᱷᱟᱹᱞᱤᱜ ᱠᱟᱱᱟ᱾ ᱚᱱᱟ ᱫᱚ ᱚᱠᱟ ᱥᱮᱠᱴᱟᱨ ᱨᱮ ᱞᱟᱹᱭᱟ? ᱠᱷᱮᱞᱟ ᱥᱮᱠᱴᱟᱨ ᱨᱮᱦᱚᱸ ᱚᱱᱠᱟ ᱜᱤᱧ ᱢᱮᱛᱟᱜᱼᱟ᱾ ᱛᱮᱦᱮᱧ ᱵᱟᱝ ᱫᱚ ᱠᱨᱤᱠᱮᱴ ᱨᱮ ᱟᱵᱚᱨᱮᱱ ᱢᱤᱫᱴᱟᱝ ᱜᱟᱱ ᱟᱹᱫᱤᱵᱟᱹᱥᱤ ᱯᱞᱮᱭᱟᱨ ᱮ ᱠᱷᱮᱞ ᱟᱠᱟᱫ ᱱᱩᱱᱟᱹᱜ ᱵᱚᱪᱷᱚᱨ ᱨᱮ, ᱵᱟᱝ ᱫᱚ ᱚᱱᱟ ᱨᱮᱱᱟᱜ ᱯᱨᱚᱯᱷᱤᱴ ᱟᱵᱚ ᱴᱷᱮᱱ ᱤᱱᱰᱟᱭᱨᱮᱠᱴᱞᱤ ᱦᱤᱡᱩᱜ ᱠᱟᱱᱟ, ᱠᱳᱱᱳ ᱢᱤᱫᱴᱟᱝ ᱚᱨᱜᱟᱱᱟᱭᱡᱮᱥᱚᱱ ᱠᱚ ᱫᱟᱱᱮᱫ, ᱵᱟᱝ ᱫᱚ ᱚᱱᱟ ᱨᱮ ᱟᱵᱚ ᱥᱚᱢᱚᱭ ᱱᱚᱥᱴᱚ ᱠᱟᱛᱮ ᱢᱤᱫᱴᱟᱝ ᱡᱟᱦᱟᱱᱟᱜ ᱜᱮ ᱱᱤᱱᱟᱹᱜ ᱜᱟᱱ ᱨᱮᱦᱚᱸ ᱨᱤᱣᱟᱨᱰ ᱵᱚᱱ ᱧᱟᱢᱮᱫ ᱠᱟᱱᱟ᱾ ᱥᱟᱹᱨᱤ ᱥᱮ ᱵᱟᱝ? ᱢᱮᱱᱠᱷᱟᱱ ᱟᱵᱚᱨᱮᱱ ᱱᱤᱛᱚᱜ ᱡᱟᱹᱥᱛᱤ ᱠᱷᱚᱱ ᱡᱟᱹᱥᱛᱤ ᱟᱹᱫᱤᱵᱟᱹᱥᱤ ᱜᱤᱫᱽᱨᱟᱹ ᱠᱨᱤᱠᱮᱴ ᱤᱫᱤ ᱠᱟᱛᱮ ᱵᱚᱱ ᱯᱞᱮ ᱠᱟᱱᱟ᱾ ᱱᱚᱣᱟ ᱠᱤ ᱱᱮᱨᱮᱴᱤᱵᱷ ᱵᱟᱝ ᱠᱟᱱᱟ? ᱟᱵᱚ ᱢᱩᱞᱞᱚᱵᱟᱱ ᱫᱟᱢᱟᱱ ᱥᱚᱢᱚᱭ ᱚᱸᱰᱮ ᱵᱚᱱ ᱮᱢᱮᱜᱼᱟ, ᱴᱤᱵᱷᱤ ᱨᱮ, ᱢᱳᱵᱟᱭᱤᱞ ᱨᱮᱱᱟᱜ ᱰᱮᱴᱟ ᱵᱚᱱ ᱮᱢᱮᱜᱼᱟ, ᱤᱧᱟᱹᱜ ᱮᱴᱟᱜ ᱠᱟᱹᱢᱤ ᱫᱟᱱᱟᱝ ᱠᱟᱛᱮ ᱠᱷᱮᱞᱟ ᱨᱮ ᱥᱚᱢᱚᱭ ᱤᱧ ᱮᱢᱮᱜᱼᱟ, ᱴᱳᱴᱟᱞ ᱤᱧ ᱮᱢᱮᱜᱼᱟ᱾ ᱚᱸᱰᱮ ᱢᱤᱫᱴᱟᱝ ᱥᱮᱬᱟ ᱦᱚᱲ ᱠᱚ ᱫᱩᱲᱩᱵ ᱟᱠᱟᱱᱟ, ᱥᱮᱬᱟ ᱥᱮᱬᱟ ᱠᱳᱴᱤ ᱠᱳᱴᱤ ᱴᱟᱠᱟ ᱨᱮ ᱡᱩᱣᱟᱹ ᱠᱚ ᱠᱷᱮᱞ ᱦᱚᱪᱚᱭᱮᱫᱼᱟ, ᱞᱟᱠᱷᱚ ᱞᱟᱠᱷᱚ ᱠᱚ ᱠᱟᱢᱟᱣ ᱠᱟᱛᱮ ᱠᱚ ᱩᱰᱩᱠ ᱪᱟᱞᱟᱜ ᱠᱟᱱᱟ᱾ ᱟᱵᱚ ᱫᱚ ᱡᱮ ᱠᱮᱥᱮ ᱚᱸᱰᱮ ᱨᱟᱣᱩᱱᱰ ᱠᱟᱛᱮ ᱟᱨᱦᱚᱸ ᱪᱤᱠᱟᱹᱛᱮ ᱴᱟᱠᱟᱧ ᱯᱮᱨᱮᱡᱟ, ᱚᱱᱟ ᱨᱮᱵᱚᱱ ᱦᱮᱡ ᱠᱟᱱᱟ᱾ ᱱᱚᱣᱟ ᱫᱚ ᱢᱤᱫᱴᱟᱝ ᱦᱚᱯᱚᱱ ᱮᱠᱡᱟᱢᱯᱚᱞ ᱤᱧ ᱮᱢᱮᱜᱼᱟ᱾ ᱱᱚᱣᱟ ᱫᱚ ᱵᱤᱡᱽᱱᱮᱥ ᱨᱮ ᱯᱨᱚᱯᱟᱜᱮᱱᱰᱟ ᱠᱟᱱᱟ᱾ ᱱᱚᱝᱠᱟ ᱜᱮ ᱡᱟᱦᱟᱸ ᱥᱮᱠᱴᱟᱨ ᱜᱮᱢ ᱞᱟᱹᱭᱟ, ᱚᱸᱰᱮ ᱜᱮ ᱢᱮᱱᱟᱜᱼᱟ᱾ ᱟᱞᱚᱵᱚᱱ ᱢᱚᱱᱮ ᱢᱟ ᱟᱡ ᱟᱡ ᱛᱮᱜᱮ ᱦᱩᱭᱩᱜ ᱠᱟᱱᱟ᱾ ᱛᱚ ᱱᱚᱣᱟ ᱤᱫᱤ ᱠᱟᱛᱮ ᱱᱚᱣᱟ ᱡᱟᱦᱟᱸ ᱵᱮᱯᱟᱨ ᱠᱚ, ᱱᱚᱣᱟ ᱠᱚ ᱜᱟᱞᱚᱪ, ᱛᱚ ᱚᱱᱟᱛᱮ ᱫᱚᱥᱨᱟ ᱠᱟᱨᱛᱮ ᱟᱨᱦᱚᱸ ᱥᱟᱨᱦᱟᱣ ᱤᱧ ᱪᱟᱞᱟ᱾ ᱛᱮᱦᱮᱧ ᱡᱮ ᱱᱚᱣᱟ ᱟᱞᱟᱜᱽ ᱢᱤᱫᱴᱟᱝ ᱥᱟᱵᱡᱮᱠᱴ ᱤᱫᱤ ᱠᱟᱛᱮ, ᱮᱣᱟᱨᱱᱮᱥ ᱤᱫᱤ ᱠᱟᱛᱮ, ᱱᱚᱣᱟ ᱫᱚ ᱟᱹᱰᱤ ᱜᱮ ᱮᱥᱮᱱᱥᱤᱭᱟᱞ᱾ ᱦᱮᱸ, ᱛᱚᱵᱮ ᱱᱚᱰᱮ ᱱᱟᱥᱮᱱᱟᱜ ᱟᱨ ᱠᱟᱹᱴᱤᱡ ᱞᱟᱹᱭ ᱦᱩᱭᱩᱜ ᱠᱟᱜᱼᱟ᱾ ᱵᱟᱰᱟᱭ ᱜᱮᱭᱟᱵᱚᱱ ᱤᱧ ᱫᱚ ᱨᱩᱥᱤᱠᱟ ᱦᱚᱲ ᱠᱟᱹᱱᱟᱹᱧ᱾ ᱟᱫᱚ ᱡᱟᱠ ᱜᱮ ᱨᱩᱥᱤᱠᱟ ᱨᱮᱱᱟᱜ ᱚᱨᱥᱚᱝ ᱛᱮ, ᱪᱟᱸᱫᱚ ᱵᱚᱸᱜᱟ ᱟᱥᱤᱨᱵᱟᱫᱽ ᱛᱮ, ᱡᱟᱦᱟᱸ ᱡᱟᱦᱟᱸ ᱮᱨᱤᱭᱟ ᱨᱮ ᱟᱵᱚ ᱦᱚᱲ ᱠᱚ ᱢᱮᱱᱟᱜ ᱠᱚᱣᱟ, ᱯᱟᱞᱮᱱ ᱚᱸᱰᱮ ᱫᱷᱟᱹᱵᱤᱡ ᱫᱚ ᱚᱱᱟ 27 ᱵᱚᱪᱷᱚᱨ ᱜᱟᱱ ᱨᱮᱫᱚ ᱡᱟᱦᱟᱸ ᱛᱤᱥ ᱵᱟ ᱡᱟᱦᱟᱸ ᱛᱤᱥ ᱤᱧ ᱥᱮᱴᱮᱨ ᱟᱠᱟᱱ ᱜᱮᱭᱟ᱾ ᱟᱨ ᱥᱮᱴᱮᱨ ᱠᱟᱛᱮ ᱚᱱᱟ ᱫᱚ ᱟᱥᱟᱢ ᱨᱮᱱᱟᱜ ᱛᱤᱱᱥᱩᱠᱤᱭᱟ ᱠᱷᱚᱱᱟᱜ ᱮᱦᱚᱵ ᱠᱟᱛᱮ, ᱵᱤᱦᱟᱨ ᱠᱷᱚᱱᱟᱜ ᱮᱦᱚᱵ ᱠᱟᱛᱮ, ᱩᱲᱤᱥᱥᱟ ᱨᱮᱱᱟᱜ ᱵᱟᱞᱮᱥᱚᱨ ᱰᱤᱥᱴᱨᱤᱠᱴ ᱠᱷᱚᱱᱟᱜ, ᱢᱚᱭᱩᱨᱵᱷᱚᱸᱡᱽ ᱠᱷᱚᱱᱟᱜ ᱮᱦᱚᱵ ᱠᱟᱛᱮ, ᱳᱭᱮᱥᱴ ᱵᱮᱝᱜᱚᱞ ᱨᱮᱱᱟᱜ ᱜᱚᱴᱟ ᱰᱤᱥᱴᱨᱤᱠᱴ ᱠᱷᱚᱱᱟᱜ ᱮᱦᱚᱵ ᱠᱟᱛᱮ, ᱡᱟᱦᱟᱸ ᱡᱟᱦᱟᱸ ᱡᱟᱭᱜᱟ ᱨᱮᱜᱮ ᱯᱨᱳᱜᱨᱟᱢ ᱞᱮᱵᱮᱞ ᱛᱮᱦᱚᱸᱧ ᱥᱮᱴᱮᱨ ᱟᱠᱟᱱ ᱜᱮ, ᱥᱴᱮᱡ ᱨᱤᱧ ᱫᱮᱡ ᱟᱠᱟᱱᱟ, ᱦᱚᱲ ᱠᱚ ᱛᱟᱭᱚᱢ ᱨᱮ ᱫᱚᱨᱥᱚᱠ ᱞᱮᱠᱟ ᱢᱮᱱᱟᱜ ᱠᱚᱣᱟ, ᱚᱱᱟ ᱢᱟ ᱢᱤᱫᱴᱟᱝ ᱯᱟᱦᱴᱟ ᱠᱟᱱ ᱜᱮᱭᱟ᱾ ᱟᱨ ᱢᱤᱫᱴᱟᱝ ᱯᱟᱦᱴᱟ ᱦᱩᱭᱩᱜ ᱠᱟᱱᱟ ᱦᱚᱲ ᱚᱲᱟᱜ ᱨᱤᱧ ᱵᱟᱥᱟ ᱟᱠᱟᱱᱟ, ᱚᱸᱰᱮᱱᱟᱜ ᱥᱳᱥᱟᱞ ᱯᱚᱨᱤᱥᱛᱷᱤᱛᱤ ᱧᱮᱞ ᱨᱮᱱᱟᱜ ᱥᱩᱡᱳᱜᱽ ᱤᱧ ᱧᱟᱢ ᱟᱠᱟᱫᱟ᱾ ᱛᱮᱥᱟᱨ ᱦᱩᱭᱩᱜ ᱠᱟᱱᱟ ᱦᱚᱲ ᱥᱟᱞᱟᱜ ᱤᱧ ᱜᱟᱛᱮ ᱟᱠᱟᱱᱟ, ᱵᱤᱵᱷᱤᱱᱱᱚ ᱵᱷᱟᱵᱽ ᱛᱮ ᱱᱚᱜᱼᱚᱭ ᱡᱮ ᱫᱤᱥᱚᱢ ᱨᱮ ᱫᱟᱬᱟ ᱠᱟᱛᱮ, ᱜᱚᱴᱟ ᱫᱤᱥᱚᱢ ᱫᱟᱬᱟ ᱠᱟᱛᱮ ᱦᱚᱲ ᱥᱟᱞᱟᱜ ᱤᱧ ᱢᱮᱞᱟ ᱢᱮᱥᱟ ᱠᱟᱛᱮ ᱤᱧ ᱦᱮᱡ ᱟᱠᱟᱱᱟ, ᱚᱱᱟ ᱨᱮᱱᱟᱜ ᱚᱨᱡᱚ ᱜᱮ ᱛᱮᱦᱮᱧ ᱤᱧ ᱢᱤᱫᱴᱟᱝ ᱢᱚᱱᱮ ᱨᱮ ᱫᱤᱞ ᱫᱟᱲᱮ ᱮᱢᱟᱹᱧ ᱠᱟᱱᱟᱭ ᱡᱮ ᱧᱮᱞ ᱟᱠᱟᱫᱟ ᱡᱟᱦᱟᱸ ᱢᱩᱞᱩᱠ ᱨᱮᱱ ᱥᱟᱱᱛᱟᱲ ᱜᱮ ᱱᱚᱰᱮ ᱵᱚᱱ ᱪᱮᱫ ᱞᱮᱠᱟᱱᱟ, ᱜᱚᱴᱟ ᱜᱮᱵᱚᱱ ᱢᱤᱫᱴᱮᱱ ᱜᱮᱭᱟ᱾ ᱟᱵᱚ ᱵᱚᱱ ᱢᱚᱱᱮᱭᱟ ᱩᱱᱠᱩ ᱫᱚ ᱟᱹᱰᱤ ᱠᱚ ᱩᱛᱱᱟᱹᱣᱟ, ᱩᱱᱠᱩ ᱫᱚ ᱟᱹᱰᱤ ᱠᱚ ᱵᱩᱡᱷᱟᱹᱣᱟ, ᱩᱱᱠᱩ ᱜᱮ ᱟᱵᱚᱣᱟᱜ ᱠᱚ ᱧᱮᱞᱟ, ᱩᱱᱠᱩ ᱜᱮ ᱟᱵᱚ ᱠᱚ ᱵᱩᱡᱷᱟᱹᱣ ᱵᱚᱱᱟ᱾ ᱵᱟᱝ ᱜᱮ, ᱱᱚᱰᱮ ᱟᱵᱚ ᱪᱮᱫ ᱞᱮᱠᱟ ᱢᱮᱱᱟᱜ ᱵᱚᱱᱟ, ᱜᱚᱴᱟ ᱜᱮ ᱢᱮᱠᱥᱤᱢᱟᱢ ᱠᱷᱮᱛᱨᱚ ᱨᱮᱫᱚ ᱵᱚᱱ ᱥᱤᱢᱤᱞᱟᱨᱤᱴᱤ ᱧᱚᱜ ᱜᱮᱭᱟ᱾ ᱢᱮᱠᱥᱤᱢᱟᱢ ᱠᱷᱮᱛᱨᱚ ᱨᱮ ᱠᱟᱹᱴᱤᱡ ᱠᱟᱹᱴᱤᱡ ᱰᱤᱯᱷᱟᱨᱮᱱᱥ ᱛᱟᱦᱮᱱᱟ, ᱟᱞᱟᱜᱽ ᱵᱮᱯᱟᱨ᱾ ᱢᱮᱱᱴᱟᱞᱤ ᱵᱷᱟᱵ ᱛᱮᱫᱚ ᱵᱚᱱ ᱤᱱᱠᱟᱹ ᱧᱚᱜ ᱜᱮᱭᱟ, ᱤᱱᱠᱟᱹ ᱧᱚᱜ ᱜᱮᱵᱚᱱ ᱡᱩᱢᱤᱫᱚᱜᱼᱟ, ᱤᱱᱠᱟᱹ ᱧᱚᱜ ᱜᱮᱵᱚᱱ ᱵᱮᱡᱟᱨ ᱜᱚᱫᱚᱜ ᱛᱮᱵᱚᱱ ᱟᱹᱲᱤᱥ ᱜᱚᱫᱚᱜᱼᱟ, ᱤᱱᱠᱟᱹ ᱧᱚᱜ ᱜᱮᱵᱚᱱ ᱚᱦᱚᱝᱠᱟᱨᱟ, ᱤᱱᱠᱟᱹ ᱧᱚᱜ ᱜᱮᱵᱚᱱ ᱥᱤᱠᱷᱱᱟᱹᱛ ᱞᱮᱱᱠᱷᱟᱱ ᱠᱟᱹᱴᱤᱡ ᱜᱚᱨᱚᱵ ᱵᱚᱱ ᱫᱮᱠᱷᱟᱣ ᱜᱮᱭᱟ᱾ ᱜᱚᱴᱟ ᱜᱮ ᱥᱮᱢ ᱜᱮ ᱛᱟᱵᱚᱱᱟ, ᱴᱷᱤᱠ ᱜᱮᱭᱟ᱾ ᱛᱚ ᱚᱱᱟ ᱨᱮ ᱵᱩᱡᱷᱟᱹᱣ ᱨᱮ ᱮᱯᱮᱨᱦᱮᱸᱰᱮᱡ ᱟᱞᱚ ᱦᱩᱭᱩᱜ ᱢᱟ, ᱡᱮᱦᱮᱛᱩ ᱤᱧ ᱫᱚ ᱱᱤᱡᱮ ᱥᱮᱱ ᱠᱟᱛᱮ ᱢᱮᱞᱟ ᱢᱮᱥᱟ ᱠᱟᱛᱮ ᱚᱱᱟᱧ ᱩᱯᱚᱞᱚᱵᱽᱫᱷᱤ ᱟᱠᱟᱫ ᱛᱟᱵᱚᱱᱟ᱾ ᱡᱟᱦᱟᱸ ᱠᱷᱟᱹᱛᱤᱨ ᱤᱧ ᱢᱚᱱᱮ ᱨᱮ ᱟᱭᱢᱟ ᱡᱤᱱᱤᱥ ᱜᱮ ᱛᱩᱞᱟᱹ ᱢᱟᱞᱫᱟ ᱨᱮᱱᱟᱜ ᱢᱤᱫᱴᱮᱱ ᱫᱟᱣ ᱤᱧ ᱧᱟᱢ᱾ ᱛᱚ ᱡᱟᱠ ᱜᱮ, ᱚᱱᱟᱜᱮ ᱱᱤᱛᱚᱜ ᱡᱟᱦᱟᱸ ᱢᱮᱱ ᱠᱟᱛᱷᱟ, ᱚᱱᱟ ᱫᱚ ᱦᱩᱭᱩᱜ ᱠᱟᱱᱟ, ᱱᱚᱜᱼᱚᱭ ᱡᱮ ᱱᱤᱛᱚᱜ ᱡᱟᱦᱟᱸ ᱛᱤᱱᱟᱹᱜ ᱜᱮ ᱯᱨᱚᱯᱳᱜᱮᱱᱰᱟ ᱟᱵᱚ ᱛᱟᱞᱟᱨᱮ ᱪᱟᱞᱟᱜ ᱠᱟᱱ, ᱥᱮ ᱱᱮᱨᱮᱴᱤᱵᱷ ᱠᱚ ᱪᱟᱞᱟᱣᱮᱫ, ᱥᱮ ᱴᱨᱮᱱᱰ ᱠᱚ ᱪᱟᱞᱟᱣᱮᱫ, ᱡᱟᱦᱟᱸ ᱫᱚ ᱟᱵᱚ ᱴᱨᱮᱱᱰ ᱢᱚᱱᱮ ᱠᱟᱛᱮ ᱚᱱᱛᱮ ᱵᱚᱱ ᱪᱟᱞᱟᱜ ᱠᱟᱱᱟ, ᱢᱮᱱᱠᱷᱟᱱ ᱚᱸᱰᱮ ᱫᱚᱵᱚᱱ ᱡᱷᱟᱹᱞᱤᱜ ᱠᱟᱱᱟ᱾ ᱢᱟᱱᱮ ᱯᱚᱯᱩᱞᱟᱨ ᱴᱨᱮᱱᱰ, ᱡᱚᱛᱚ ᱱᱚᱣᱟ ᱠᱚ ᱪᱤᱠᱟᱹᱭᱟ, ᱪᱚᱞᱚ ᱟᱵᱚ ᱵᱚᱱ ᱪᱤᱠᱟᱹᱭᱟ᱾ ᱢᱟᱱᱮ ᱱᱚᱣᱟ ᱦᱚᱸ ᱢᱤᱫ ᱨᱚᱠᱚᱢ ᱱᱮᱨᱮᱴᱤᱵᱷ ᱯᱟᱸᱡᱟ᱾ ᱱᱚᱣᱟ ᱯᱟᱸᱡᱟ ᱪᱟᱞᱟᱣ ᱠᱟᱛᱮ ᱟᱵᱚᱣᱟᱜ ᱥᱩᱜᱩᱲ ᱡᱤᱱᱤᱥᱴᱟᱜ ᱫᱚ ᱮᱛᱚᱢ ᱜᱤᱰᱤ ᱦᱚᱴᱚ ᱠᱟᱜ ᱠᱟᱱᱟ, ᱵᱟᱝ ᱥᱮ? ᱛᱚ ᱱᱚᱝᱠᱟᱱᱟᱜ ᱟᱭᱢᱟ ᱡᱤᱱᱤᱥ, ᱱᱚᱣᱟ ᱢᱟ ᱢᱤᱫᱴᱟᱝ ᱵᱷᱟᱥᱟᱜᱚᱛᱚ ᱥᱮ ᱞᱤᱨᱤᱠᱥ ᱞᱮᱠᱟᱱᱟᱜ ᱤᱧ ᱞᱟᱹᱭᱮᱫᱟ, ᱥᱚᱢᱟᱡᱽ ᱨᱮᱦᱚᱸ ᱚᱱᱟ ᱡᱤᱱᱤᱥ ᱜᱮ ᱟᱵᱚ ᱛᱟᱞᱟ ᱨᱮᱦᱚᱸ ᱦᱩᱭᱩᱜ ᱠᱟᱱᱟ᱾ ᱛᱚ ᱚᱱᱟ ᱡᱤᱱᱤᱥ ᱠᱷᱚᱱᱟᱜ ᱟᱵᱚ ᱩᱰᱩᱠᱚᱜ ᱞᱟᱹᱜᱤᱫ ᱛᱮ ᱠᱷᱟᱱ ᱱᱚᱜᱼᱚᱭ ᱛᱮᱦᱮᱧᱟᱜ ᱞᱮᱠᱟᱱᱟᱜ ᱜᱟᱞᱚᱪ ᱨᱮᱜᱩᱞᱟᱨ ᱵᱷᱟᱵᱛᱮ ᱠᱚᱨᱟᱣ ᱤᱫᱤ ᱦᱩᱭᱩᱜ ᱟᱵᱚᱱᱟ, ᱰᱤᱥᱤᱯᱞᱤᱱ ᱵᱷᱟᱵᱛᱮ, ᱥᱤᱥᱴᱮᱢᱮᱴᱤᱠ ᱵᱷᱟᱵᱛᱮ᱾ ᱟᱨ ᱛᱮᱦᱮᱧᱟᱜ ᱜᱟᱞᱚᱪ ᱨᱮ ᱡᱚᱠᱷᱚᱱ ᱱᱩᱱᱟᱹᱜ ᱜᱟᱱ ᱵᱚᱭᱦᱟ ᱠᱚ ᱦᱮᱡ ᱟᱠᱟᱱᱟ, ᱥᱤᱜᱽᱱᱮᱪᱟᱨ ᱠᱚ ᱡᱚᱛᱚ ᱨᱚᱠᱚᱢ ᱦᱚᱲ ᱠᱚ ᱥᱮᱴᱮᱨ ᱟᱠᱟᱱᱟ, ᱡᱚᱛᱚ ᱨᱚᱠᱚᱢ ᱦᱚᱲ᱾ ᱟᱨ ᱱᱚᱣᱟ ᱡᱟᱛᱮ ᱱᱚᱝᱠᱟ ᱜᱮᱵᱚᱱ ᱠᱚᱱᱴᱤᱱᱤᱭᱩ ᱤᱫᱤ ᱫᱟᱲᱮᱭᱟᱜ ᱢᱟ, ᱛᱮᱦᱮᱧ ᱢᱤᱫ ᱞᱮᱠᱟᱱ ᱜᱟᱞᱚᱪ, ᱜᱟᱯᱟ ᱟᱨ ᱢᱤᱫ ᱞᱮᱠᱟᱱ ᱜᱟᱞᱚᱪ, ᱱᱚᱣᱟ ᱛᱟᱞᱟ ᱛᱮᱜᱮ ᱚᱱᱮ ᱚᱠᱟᱧ ᱢᱮᱱᱮᱫ, ᱡᱟᱦᱟᱸ ᱱᱮᱨᱮᱴᱤᱵᱷ ᱠᱚᱨᱮ ᱠᱷᱚᱱᱟᱜ ᱩᱰᱩᱠ ᱦᱮᱡ ᱫᱟᱲᱮᱭᱟᱜᱼᱟ ᱵᱚᱱ, ᱱᱟᱣᱟ ᱛᱮ ᱱᱤᱡᱮ ᱛᱮ ᱩᱭᱦᱟᱹᱨ ᱵᱷᱟᱵᱽᱱᱟ ᱵᱚᱱ, ᱢᱤᱫᱴᱮᱱ ᱠᱟᱛᱷᱟ ᱢᱤᱫᱴᱮᱱ ᱤᱧ ᱢᱮᱱ ᱠᱟᱜᱼᱟ᱾ ᱛᱮᱦᱮᱧ ᱫᱷᱟᱹᱵᱤᱡ ᱡᱟᱦᱟᱸ ᱧᱮᱞᱟ, ᱪᱷᱟᱹᱛᱤᱠ ᱚᱠᱟ ᱜᱮ ᱱᱮᱨᱮᱴᱤᱵᱷ ᱠᱚ ᱵᱮᱱᱟᱣᱮᱫᱼᱟ, ᱟᱵᱚ ᱚᱱᱟ ᱠᱷᱩᱵ ᱞᱚᱜᱚᱱ ᱛᱮᱵᱚᱱ ᱯᱟᱸᱡᱟᱭᱮᱫᱼᱟ᱾ ᱟᱪᱪᱷᱟ, ᱱᱚᱝᱠᱟ ᱪᱮᱫᱟᱜ ᱵᱟᱵᱚᱱ ᱩᱭᱦᱟᱹᱨᱟ? ᱟᱵᱚ ᱱᱮᱨᱮᱴᱤᱵᱷ ᱵᱚᱱ ᱵᱮᱱᱟᱣᱟ, ᱟᱠᱚ ᱠᱚ ᱯᱟᱸᱡᱟᱭ ᱢᱟ᱾ ᱥᱟᱹᱨᱤ ᱥᱮ ᱵᱟᱝ? ᱚᱱᱠᱟᱱ ᱞᱮᱠᱟᱱᱟᱜ ᱟᱵᱚᱣᱟᱜ ᱢᱚᱱᱳᱵᱷᱟᱵ ᱵᱮᱱᱟᱣ ᱦᱩᱭᱩᱜ ᱛᱟᱵᱚᱱᱟ, ᱚᱱᱠᱟ ᱞᱮᱠᱟᱱ ᱢᱚᱱᱳᱵᱷᱟᱵ ᱠᱚᱲᱟ ᱠᱩᱲᱤ ᱜᱤᱫᱽᱨᱟᱹ ᱱᱤᱛᱚᱜ ᱟᱵᱚ ᱵᱮᱱᱟᱣ ᱦᱩᱭᱩᱜ ᱛᱟᱵᱚᱱᱟ, ᱯᱟᱥᱱᱟᱣ ᱦᱩᱭᱩᱜ ᱛᱟᱵᱚᱱᱟ᱾ ᱡᱮᱞᱮᱠᱟ ᱚᱱᱠᱟᱱᱟᱜ ᱜᱮ ᱥᱮᱨᱮᱧ ᱛᱟᱞᱟ ᱛᱮᱦᱚᱸ ᱠᱤ ᱵᱟᱝᱠᱷᱟᱱ ᱟᱞᱮᱭᱟᱜ ᱮᱱᱴᱟᱨᱴᱮᱱᱢᱮᱱᱴ ᱛᱟᱞᱟᱛᱮ ᱟᱞᱮ ᱦᱚᱸ ᱟᱹᱰᱤ ᱞᱮᱠᱟᱱᱟᱜ ᱪᱷᱩᱴᱟᱹᱣ ᱨᱮ ᱢᱮᱱᱟᱜ ᱞᱮᱭᱟ᱾ ᱚᱱᱠᱟ ᱜᱮ ᱟᱵᱚ ᱥᱟᱢᱟᱡᱤᱠ ᱵᱷᱟᱵᱛᱮ ᱡᱚᱛᱚ ᱦᱚᱲ ᱵᱚᱱ ᱠᱟᱹᱢᱤᱭᱟ ᱡᱮ ᱟᱵᱚ ᱢᱤᱫᱴᱟᱝ ᱮᱢᱚᱱ ᱱᱮᱨᱮᱴᱤᱵᱷ ᱵᱚᱱ ᱵᱮᱱᱟᱣᱟ, ᱱᱮᱨᱮᱴᱤᱵᱷ ᱢᱟᱱᱮ ᱱᱚᱣᱟ ᱡᱤᱱᱤᱥ ᱵᱚᱱ ᱦᱤᱴ ᱦᱚᱪᱚᱭᱟ, ᱚᱱᱟ ᱪᱮᱛᱟᱱ ᱨᱮ ᱡᱚᱛᱚ ᱦᱚᱲ ᱚᱱᱠᱟᱭᱟ, ᱚᱱᱟ ᱵᱚᱱ ᱠᱟᱹᱢᱤᱭᱟ᱾ ᱡᱟᱦᱟᱸ ᱛᱤᱱᱟᱹᱜ ᱜᱮ ᱞᱟᱹᱭ ᱛᱮ ᱦᱚᱸ ᱱᱤᱭᱟᱹ ᱫᱚ ᱱᱚᱣᱟ ᱟᱹᱰᱤ ᱰᱤᱯ ᱵᱤᱱ ᱞᱟᱹᱭ ᱜᱚᱫ ᱠᱮᱫᱟ, ᱚᱱᱟ ᱫᱚ ᱵᱟᱵᱚᱱ ᱠᱞᱤᱭᱟᱨ ᱫᱟᱲᱮᱭᱟᱜᱼᱟ᱾ ᱡᱟᱠ ᱜᱮ, ᱤᱧᱟᱹᱜ ᱢᱮᱱ ᱫᱚ ᱱᱚᱣᱟ ᱠᱟᱱᱟ, ᱦᱳᱭ, ᱟᱫᱚ ᱛᱮᱦᱮᱧ ᱡᱚᱠᱷᱚᱱ ᱱᱚᱝᱠᱟᱱᱟᱜ ᱠᱟᱹᱢᱤ ᱦᱚᱨᱟ ᱮᱛᱚᱦᱚᱵ ᱟᱠᱟᱱᱟ, ᱟᱨ ᱢᱤᱫ ᱥᱟᱶᱛᱮ ᱠᱷᱩᱵ ᱰᱤᱴᱮᱞᱥ, ᱠᱷᱩᱵ ᱡᱟᱹᱥᱛᱤ ᱦᱚᱸ ᱵᱟᱹᱧ ᱜᱟᱞᱚᱪᱟ᱾ ᱡᱟᱦᱟᱸ ᱫᱚ ᱦᱩᱭᱩᱜ ᱠᱟᱱᱟ, ᱱᱤᱭᱟᱹ ᱜᱮ ᱢᱮᱱ ᱛᱮᱱᱟᱜ, ᱡᱟᱛᱮ ᱟᱵᱚ ᱛᱮᱦᱮᱧᱟᱜ ᱫᱤᱱ ᱨᱮ ᱥᱚᱝᱵᱤᱫᱷᱟᱱ ᱠᱷᱚᱱᱟᱜ ᱥᱟᱦᱟ ᱨᱮᱵᱚᱱ ᱛᱟᱦᱮᱱ ᱢᱟ, ᱚᱱᱟ ᱵᱩᱡᱷᱟᱹᱣ ᱠᱷᱚᱱᱟᱜ ᱟᱞᱟᱫᱟ ᱛᱮ, ᱟᱞᱟᱫᱟ ᱡᱟᱭᱜᱟ ᱨᱮ ᱵᱚᱦᱚᱜ ᱯᱟᱹᱭᱠᱟᱹᱜ ᱛᱟᱵᱚᱱ ᱢᱟ᱾ ᱚᱱᱟ ᱞᱟᱹᱜᱤᱫ ᱛᱮᱜᱮ ᱱᱤᱛᱚᱜᱟᱜ ᱨᱟᱡᱽᱟᱹᱨᱤ ᱨᱮ ᱡᱟᱦᱟᱸᱭ ᱡᱟᱦᱟᱸᱭ ᱜᱮ ᱦᱟᱭᱟᱨ ᱠᱟᱥᱴ ᱢᱮᱱᱟᱜ ᱠᱚ, ᱵᱟᱵᱲᱮ ᱠᱚ ᱢᱮᱱᱟᱜ ᱠᱚ, ᱩᱱᱤ ᱫᱚ ᱡᱟᱦᱟᱸ ᱯᱟᱹᱴᱤ ᱨᱤᱱᱤᱡ ᱜᱮ ᱦᱩᱭᱩᱜᱼᱟ, ᱡᱷᱚᱛᱚ ᱜᱮ ᱱᱚᱣᱟ ᱢᱤᱫᱴᱟᱝ ᱡᱟᱭᱜᱟ ᱨᱮᱫᱚ ᱠᱚ ᱢᱤᱫ ᱢᱚᱛ ᱜᱮᱭᱟ, ᱟᱹᱫᱤᱵᱟᱹᱥᱤ ᱫᱚ ᱪᱮᱛᱟᱱ ᱨᱟᱠᱟᱵ ᱦᱚᱪᱚ ᱵᱟᱝ ᱜᱟᱱᱚᱜᱼᱟ᱾ ᱟᱹᱫᱤᱵᱟᱹᱥᱤ ᱫᱚ ᱞᱟᱛᱟᱨ ᱟᱬᱜᱚ ᱨᱮᱜᱮ ᱫᱚᱦᱚ ᱠᱟᱠᱚ ᱦᱩᱭᱩᱜᱼᱟ᱾ ᱱᱚᱣᱟ ᱨᱮᱫᱚ ᱚᱠᱚᱭ ᱦᱚᱸ ᱵᱟᱠᱚ ᱫᱤᱢᱚᱛᱟ, ᱚᱱᱟ ᱫᱚ ᱡᱟᱦᱟᱸᱭ ᱯᱚᱞᱤᱴᱤᱠᱟᱞ ᱯᱟᱨᱴᱤ ᱜᱮ ᱦᱩᱭᱩᱜ᱾ ᱚᱛᱚᱭᱮᱵ ᱥᱟᱢᱟᱡᱤᱠ ᱵᱷᱟᱵ ᱛᱮᱫᱚ ᱟᱵᱚ ᱫᱚ ᱢᱤᱫ ᱠᱟᱛᱮ ᱜᱮ ᱞᱟᱦᱟ ᱦᱩᱭᱩᱜ ᱛᱟᱵᱚᱱᱟ, ᱱᱚᱣᱟ ᱟᱵᱚ ᱨᱤᱠᱤᱲ ᱨᱮᱱᱟᱜ ᱞᱟᱹᱠᱛᱤ ᱢᱮᱱᱟᱜᱼᱟ᱾ ᱟᱨ ᱯᱟᱞᱮ ᱛᱮᱦᱮᱧᱟᱜ ᱨᱟᱡᱽᱟᱹᱨᱤ ᱵᱷᱟᱵᱛᱮ, ᱥᱟᱢᱟᱡᱤᱠ ᱵᱷᱟᱵᱛᱮ ᱢᱤᱫᱴᱟᱝ ᱡᱤᱱᱤᱥ ᱵᱚᱱ ᱥᱟᱢᱱᱟᱭᱮᱫ ᱜᱮᱭᱟ, ᱟᱵᱚᱨᱮᱱ ᱡᱟᱦᱟᱸᱭ ᱟᱹᱜᱩᱣᱟᱹᱱ ᱠᱚ ᱥᱮ ᱟᱵᱚ ᱡᱟᱦᱟᱸᱭ ᱠᱚ ᱟᱹᱭᱩᱨᱮᱫ ᱵᱚᱱ ᱠᱚ, ᱩᱱᱠᱩ ᱠᱚ ᱯᱟᱞᱮ ᱢᱤᱫᱴᱟᱝ ᱡᱟᱭᱜᱟ ᱨᱮ ᱟᱵᱚᱣᱟᱜ ᱱᱚᱣᱟ ᱥᱚᱢᱟᱡᱽ ᱨᱮᱱᱟᱜ ᱦᱚᱠ ᱟᱹᱭᱫᱟᱹᱨ, ᱡᱟᱦᱟᱸ ᱟᱵᱚᱣᱟᱜ ᱨᱤᱛᱤ ᱨᱮᱣᱟᱡᱽ ᱵᱟᱧᱪᱟᱣ ᱫᱚᱦᱚ ᱞᱟᱹᱜᱤᱫ ᱛᱮ ᱡᱟᱦᱟᱸ ᱩᱱᱠᱩ ᱪᱮᱛᱟᱱ ᱵᱚᱱ ᱵᱷᱚᱨᱥᱟᱜ ᱠᱟᱱ, ᱩᱱᱠᱩ ᱫᱚ ᱢᱤᱫᱴᱟᱝ ᱵᱤᱫᱟᱹᱞ ᱨᱮ ᱞᱚᱴᱟᱨᱤ ᱞᱮᱠᱟ ᱡᱩᱣᱟᱹ ᱨᱮᱠᱚ ᱮᱢ ᱜᱤᱰᱤ ᱠᱟᱛᱮ ᱟᱠᱚ ᱵᱮᱠᱛᱤᱜᱚᱛᱚᱣᱟᱜ ᱥᱩᱵᱤᱫᱷᱟ ᱢᱮᱱᱴᱮᱱ ᱠᱷᱟᱹᱛᱤᱨ ᱟᱵᱚᱣᱟᱜ ᱥᱚᱢᱟᱡᱽ ᱠᱚ ᱞᱚᱴᱟᱨᱤ ᱞᱮᱠᱟ ᱠᱚ ᱟᱞᱟᱭ ᱜᱤᱰᱤ ᱠᱟᱜ ᱠᱟᱱᱟ᱾ ᱱᱚᱣᱟ ᱠᱷᱚᱱᱟᱜ ᱟᱵᱚ ᱵᱟᱧᱪᱟᱣ ᱦᱩᱭ ᱟᱵᱚᱱᱟ᱾ ᱟᱵᱚ ᱵᱷᱤᱛᱤᱨ ᱨᱮᱦᱚᱸ ᱟᱭᱢᱟ ᱦᱚᱲ ᱢᱮᱱᱟᱜ ᱠᱚᱣᱟ ᱡᱟᱦᱟᱸᱭ ᱫᱚ ᱩᱱᱠᱩ ᱴᱷᱟᱹᱣᱠᱟᱹ ᱦᱩᱭ ᱟᱵᱚᱱᱟ, ᱡᱟᱦᱟᱸᱭ ᱟᱵᱚ ᱵᱚᱱ ᱵᱷᱚᱨᱥᱟᱭᱮᱫ ᱠᱚᱣᱟ, ᱢᱮᱱᱠᱷᱟᱱ ᱢᱤᱫᱴᱟᱝ ᱢᱩᱪᱟᱹᱫ ᱵᱤᱫᱟᱹᱞ ᱨᱮ ᱟᱵᱚ ᱫᱚ ᱛᱟᱞᱟ ᱫᱚᱨᱭᱟ ᱨᱮᱜᱮ ᱠᱚ ᱟᱲᱟᱜ ᱵᱟᱹᱜᱤ ᱦᱚᱴᱚ ᱟᱵᱚᱱ ᱠᱟᱱᱟ᱾ ᱡᱟᱦᱟᱸ ᱠᱷᱟᱹᱛᱤᱨ ᱥᱚᱢᱚᱭ ᱜᱮ ᱥᱚᱢᱚᱭ ᱟᱵᱚ ᱢᱤᱫᱴᱟᱝ ᱡᱟᱭᱜᱟ ᱦᱮᱡ ᱠᱟᱛᱮ ᱟᱨᱚ ᱵᱚᱱ ᱧᱩᱨᱩᱜ ᱠᱟᱱᱟ, ᱢᱤᱫᱴᱟᱝ ᱡᱟᱭᱜᱟ ᱦᱮᱡ ᱠᱟᱛᱮ ᱟᱨᱚ ᱵᱚᱱ ᱧᱩᱨᱩᱜ ᱠᱟᱱᱟ᱾ ᱚᱱᱟ ᱜᱨᱟᱯᱷᱤᱠ ᱞᱮᱠᱟᱛᱮ ᱪᱮᱛᱟᱱ ᱥᱮᱫ ᱨᱟᱠᱟᱵ ᱜᱮ ᱵᱟᱝ ᱦᱩᱭᱩᱜ ᱠᱟᱱ ᱛᱟᱵᱚᱱᱟ᱾ ᱱᱚᱣᱟ ᱠᱚ ᱡᱤᱱᱤᱥ ᱤᱫᱤ ᱠᱟᱛᱮ ᱵᱚᱱ ᱥᱚᱪᱮᱛᱚᱱᱚᱜᱼᱟ, ᱜᱟᱞᱢᱟᱨᱟᱣ ᱦᱩᱭᱩᱜ ᱠᱟᱱᱟ, ᱡᱚᱠᱷᱚᱱ ᱱᱚᱝᱠᱟᱱᱟᱜ ᱦᱩᱭᱩᱜᱼᱟ, ᱟᱹᱰᱤ ᱜᱟᱱ ᱵᱚᱱ ᱜᱟᱞᱚᱪᱟ᱾ ᱱᱤᱭᱟᱹ ᱠᱚ ᱜᱮ ᱛᱮᱦᱮᱧᱟᱜ ᱞᱮᱠᱟ ᱛᱮᱫᱚ ᱥᱚᱨᱴ ᱠᱟᱛᱷᱟ ᱛᱤᱧ ᱜᱟᱞᱢᱟᱨᱟᱣᱟ, ᱠᱟᱨᱚᱱ ᱛᱮᱦᱮᱧ ᱥᱚᱝᱵᱤᱫᱷᱟᱱ ᱥᱟᱵᱡᱮᱠᱴ ᱠᱟᱱ ᱠᱷᱟᱱ ᱫᱚ ᱱᱟᱜ ᱥᱚᱝᱵᱤᱫᱷᱟᱱ ᱤᱫᱤ ᱠᱟᱛᱮ ᱜᱟᱞᱚᱪ ᱵᱚᱱ ᱟᱸᱡᱚᱢᱟ, ᱵᱮᱲᱟ ᱢᱟᱭ ᱦᱟᱹᱥᱩᱨ ᱤᱫᱤᱭᱮᱱᱟ᱾ ᱟᱫᱚ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱞᱮᱠᱟᱱᱟᱜ ᱛᱮᱦᱮᱧ ᱫᱤᱱ ᱨᱮᱱᱟᱜ ᱜᱟᱞᱚᱪ ᱞᱮᱠᱟ ᱛᱮᱫᱚ ᱱᱚᱰᱮ ᱜᱤᱧ ᱞᱟᱹᱭ ᱛᱷᱩᱠᱟᱹᱢ ᱠᱮᱜᱼᱟ᱾ ᱢᱟ ᱮᱱᱠᱷᱟᱱ ᱢᱩᱪᱟᱹᱫ ᱨᱮ ᱥᱟᱢᱮᱞᱟᱭ ᱛᱮ ᱥᱟᱱᱟᱢ ᱠᱚᱜᱮ ᱡᱚᱦᱟᱨ ᱪᱟᱞ ᱠᱟᱛᱮ ᱜᱟᱞᱚᱪ ᱤᱧ ᱢᱩᱪᱟᱹᱫ ᱠᱮᱫᱟ᱾ ᱡᱚᱦᱟᱨ᱾